ᱵᱟᱭ ᱛᱤᱭᱳᱜ ᱟᱫᱤᱧᱟ, ᱤᱧ ᱛᱮᱜᱤᱧ ᱛᱤᱭᱳᱜ ᱧᱟᱢᱟᱱᱟ ᱱᱩᱠᱩ ᱛᱟᱨᱟ ᱠᱚᱢᱲᱟ ᱵᱤᱞᱤ᱾ ᱢᱟᱥᱮ? ᱱᱟᱛᱮ ᱨᱮ ᱛᱟᱞᱮ ᱢᱤᱫᱴᱟᱝ ᱧᱮᱞ ᱫᱟᱲᱮᱭᱟᱜ ᱠᱟᱱᱟ ᱯᱮ, ᱡᱚᱡᱚ ᱪᱷᱩᱴᱟᱹᱣ ᱟᱠᱟᱱᱟᱭ᱾ ᱵᱟᱭ ᱧᱩᱨ ᱟᱠᱟᱱᱟ᱾ ᱡᱚᱢ ᱫᱟᱲᱮᱭᱟᱜ ᱠᱟᱱᱟᱭ ᱛᱮᱦᱮᱧ ᱫᱚ ᱚᱨᱮᱧᱡᱽ᱾ ᱨᱟᱵᱟᱝ ᱮᱫ ᱞᱮᱭᱟ ᱥᱮ, ᱮᱱᱠᱷᱟᱱ ᱱᱚᱰᱮ ᱞᱮ ᱡᱩᱨᱩᱜ ᱟᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱝ ᱟᱞᱮ ᱪᱟᱞᱟᱜ ᱠᱟᱱᱟᱞᱮ ᱢᱟᱢᱚ ᱚᱲᱟᱜ ᱛᱮ᱾ ᱟᱨ ᱱᱚᱰᱮ ᱢᱟᱢᱚ ᱚᱲᱟᱜ ᱛᱟᱠᱚᱣᱟᱜ ᱨᱮ ᱟᱹᱰᱤ ᱰᱷᱮᱨ ᱠᱚᱢᱲᱟ ᱵᱤᱞᱤ ᱢᱮᱱᱟᱜ ᱠᱚᱣᱟ, ᱩᱱᱠᱩ ᱜᱮ ᱱᱟᱦᱟᱜ ᱟᱹᱜᱩ ᱞᱮ ᱪᱟᱞᱟᱜ ᱠᱟᱱᱟ᱾ ᱢᱟᱱᱮ ᱟᱹᱛᱩ ᱨᱮᱜᱮ, ᱟᱞᱮ ᱟᱹᱛᱩ ᱨᱮᱜᱮ᱾ ᱦᱮᱡ ᱟᱠᱟᱱᱟ ᱤᱭᱟᱹ ᱟᱭᱳ, ᱫᱮᱞᱟ ᱢᱟᱢᱚ ᱛᱟᱠᱚᱣᱟᱜ ᱵᱚᱞᱚ ᱞᱮᱱ ᱜᱮᱵᱚ᱾ ᱚᱸᱰᱮ ᱢᱮᱱᱟᱜ ᱠᱚᱣᱟ, ᱫᱮᱞᱟ ᱱᱟᱜ ᱫᱟᱨᱮ ᱵᱷᱤᱛᱨᱤ ᱨᱮ ᱪᱚᱞᱚ, ᱪᱚᱞᱚ ᱵᱷᱤᱛᱨᱤ ᱪᱚᱞᱚ᱾ ᱚᱠᱟᱭᱮᱱᱟ ᱠᱚ? ᱮ ᱫᱟᱹᱭ, ᱵᱟᱹᱪᱩᱜ ᱠᱚᱣᱟ ᱠᱚ? ᱱᱚᱰᱮ ᱥᱤᱢ, ᱱᱚᱰᱮ ᱵᱟᱲᱜᱮ ᱨᱮ ᱛᱟᱠᱚ ᱢᱮᱱᱟᱜᱼᱟ ᱟᱹᱰᱤ ᱰᱷᱮᱨ᱾ ᱢᱟ ᱦᱟᱱᱮ ᱧᱩᱨᱮᱱᱟ᱾ ᱵᱟᱵᱟ ᱨᱮ, ᱩᱱᱟᱹᱜ ᱰᱷᱮᱨ ᱰᱷᱮᱨ ᱱᱚᱰᱮ ᱠᱚᱢᱲᱟ ᱵᱤᱞᱤ ᱢᱮᱱᱟᱜᱼᱟ᱾ ᱛᱷᱮᱨᱮ ᱛᱷᱮᱯᱮ ᱯᱮᱨᱮᱡ ᱞᱮᱱᱟ ᱛᱟᱦᱮᱸ ᱫᱚ᱾ ᱛᱤᱭᱳᱜ ᱠᱮᱜ ᱟᱢ? ᱵᱟᱵᱟ ᱨᱮ, ᱫᱷᱚᱨ, ᱫᱷᱚᱨ, ନେ, ନେ᱾ ᱵᱮᱵᱤ ᱠᱚ ᱫᱮ, ᱵᱮᱵᱤ ᱠᱚ ᱫᱮ᱾ ᱮᱢᱟᱭ ᱢᱮᱥᱮ, ᱮᱢᱟᱭ, ᱮᱢᱟᱭ ᱢᱮ᱾ ᱢᱟᱥᱮ ᱫᱮᱡᱚᱜ ᱢᱮ ᱢᱟ, ᱫᱟᱨᱮ᱾ ᱠᱚᱢᱲᱟ ᱫᱟᱨᱮ ᱫᱮᱡᱚᱜ ᱢᱮ ᱢᱟ᱾ ᱦᱚᱯᱚᱱ ᱠᱚᱲᱟ, ᱪᱮᱫ ᱟᱫᱚᱢ ᱟᱢ ᱫᱚ? ᱦᱚᱨᱟ ᱮᱱᱮᱡ ᱦᱚᱸ ᱵᱟᱢ ᱮᱱᱮᱡ ᱟᱠᱟᱫᱼᱟ᱾ ᱮᱱᱮᱡ ᱦᱚᱸ ᱵᱟᱢ ᱮᱱᱮᱡ ᱟᱠᱟᱫᱼᱟ, ᱪᱮᱫ ᱦᱚᱸ ᱵᱟᱢ ᱩᱸᱫᱷᱤᱜ ᱠᱟᱱᱟᱢ᱾ ᱦᱮᱸ᱾ ᱱᱚᱰᱮ ᱦᱚᱸ ᱢᱮᱱᱟᱜ ᱠᱚᱫᱚ ᱩᱱᱟᱹᱜ ᱰᱷᱮᱨ᱾ ᱱᱩᱠᱩ ᱱᱚᱰᱮ ᱵᱟᱢ ᱧᱮᱞ ᱧᱟᱢ ᱠᱚᱣᱟ, ᱱᱩᱱᱟᱹᱜ ᱫᱚ ᱥᱮᱴᱮᱨ ᱠᱚᱣᱟ ᱤᱭᱟᱹ ᱛᱮᱜᱮ, ᱛᱤ ᱛᱮᱜᱮ᱾ ᱟᱪᱪᱷᱟ᱾ ᱩᱱᱟᱹᱜ ᱩᱥᱩᱞ ᱫᱚ᱾ ᱛᱤᱱᱟᱹᱜ ᱩᱥᱩᱞ? ᱱᱩᱠᱩ ᱱᱚᱰᱮ, ᱱᱩᱠᱩ᱾ ᱟᱭᱟ, ᱧᱩᱨᱟᱜ ᱢᱮ᱾ ᱵᱟᱵᱟᱨᱮ, ᱵᱟᱵᱟᱨᱮ, ᱩᱱᱟᱹᱜ ᱰᱷᱮᱨ᱾ ᱦᱟᱱᱠᱩ, ᱦᱟᱱᱠᱩ ᱢᱟ᱾ ᱮᱭᱟ, ᱩᱱᱟᱹᱜ ᱰᱷᱮᱨ ᱪᱚᱠᱚ ᱡᱷᱮᱢᱯᱟ ᱞᱮᱱ ᱢᱤᱫ ᱴᱷᱮᱱ᱾ ᱟᱹᱰᱤ ᱰᱷᱮᱨ ᱢᱮᱱᱟᱜ ᱠᱚᱣᱟ᱾ ᱫᱮᱞᱟ ᱦᱟᱞᱟᱝ ᱠᱚ᱾ ᱠᱩᱥᱤ, ᱠᱩᱥᱤ᱾ ᱡᱚᱢ ᱠᱚᱣᱟ᱾ ᱠᱷᱟᱹᱞᱤ ᱚᱱᱟ ᱞᱟᱹᱜᱤᱫᱚᱜ ᱠᱟᱱᱟ᱾ ᱡᱟᱦᱟᱸᱭ ᱠᱚ ᱡᱚᱢ ᱚᱱᱟ ᱛᱮᱠᱤᱱ ᱟᱥᱚᱜ᱾ ᱫᱟ, ᱫᱟ, ᱫᱟ᱾ ᱟᱨ ᱱᱚᱜᱼᱚᱭ ᱛᱟᱨᱟ ᱠᱚᱢᱲᱟ ᱵᱤᱞᱤ ᱧᱮᱞ ᱫᱟᱲᱮᱭᱟᱜ ᱠᱟᱱᱟ ᱯᱮ᱾ ᱛᱤᱭᱳᱜ ᱠᱮᱫ ᱠᱚᱣᱟᱞᱮ ᱱᱩᱠᱩ᱾ ᱟᱨ ᱦᱟᱹᱱᱤ ᱢᱟ ᱛᱟᱞᱮ ᱡᱟᱹᱯᱤᱫ ᱟᱠᱟᱫ, ᱵᱟᱭ ᱛᱤᱭᱳᱜ ᱟᱠᱟᱫᱤᱧᱟ ᱤᱧ᱾ ᱟᱨᱦᱚᱸ ᱢᱮᱱᱟᱜ ᱠᱚᱜᱮᱭᱟ᱾ ᱱᱩᱭ ᱵᱮᱥ ᱤᱭᱟᱹ ᱫᱷᱟᱨᱟ ᱧᱮᱞᱚᱜ ᱠᱟᱱᱟ, ᱱᱩᱭ, ᱱᱩᱭ᱾ ᱱᱩᱭ ᱚᱸᱰᱮᱱᱤᱡ, ᱩᱱᱤ ᱦᱤᱡᱩᱜ᱾ ᱟᱯᱮ ᱥᱮᱫ ᱟᱭᱳ᱾ ᱩᱱᱟᱹᱜ ᱢᱟᱨᱟᱝ ᱢᱟᱨᱟᱝ ᱠᱚ ᱡᱚ ᱟᱠᱟᱱᱟ᱾ ᱩᱱᱠᱩ ᱫᱚ ᱢᱟᱢᱚ ᱛᱟᱠᱚ ᱨᱮᱱ ᱠᱟᱱᱟ ᱠᱚ᱾ ᱱᱚᱜᱼᱚᱭ᱾ ᱪᱚᱞᱚ᱾ ᱱᱚᱜᱼᱚᱭ ᱱᱚᱰᱮ ᱠᱚᱲᱦᱟ ᱠᱚ ᱢᱮᱱᱟᱜᱼᱟ᱾ ᱤᱫᱤ ᱛᱚᱨᱟᱭᱟᱢ? ᱤᱭᱟᱹ, ᱦᱳᱭ, ᱚᱱᱟ ᱠᱚ ᱤᱫᱤ ᱛᱚᱨᱟᱭᱟ, ᱚᱱᱟ ᱫᱚ᱾ ᱛᱤᱱᱟᱹᱜ ᱯᱚᱭᱥᱟ ᱞᱟᱹᱭ ᱵᱤᱱ ᱢᱟ? ᱱᱩᱠᱩᱭ ᱢᱮᱛᱟ ᱠᱤᱱᱟ, ᱛᱤᱱᱟᱹᱜ ᱯᱚᱭᱥᱟ ᱞᱟᱹᱭ ᱵᱤᱱ? ᱪᱮᱫ ᱯᱚᱭᱥᱟ? ᱢᱟ᱾ ᱩᱱᱤ ᱫᱚ ᱚᱠᱚᱭ ᱵᱟᱹᱦᱩ ᱠᱟᱱᱟᱭ? ᱤᱧ ᱫᱚ ᱵᱟᱹᱧ ᱵᱟᱲᱟᱭᱟ᱾ ᱟᱞᱮ ᱵᱟᱹᱦᱩ, ᱠᱤᱢᱤᱱ ᱛᱟᱞᱮ᱾ ᱚᱠᱚᱭ ᱩᱱᱤ ᱤᱭᱟᱹ? ᱧᱟᱨᱤᱧ ᱠᱤᱢᱤᱱ᱾ ᱫᱩ ᱛᱮ ᱠᱚ ᱵᱟᱹᱦᱩ ᱠᱚ, ᱱᱤᱝᱠᱟ ᱠᱚ ᱦᱤᱡᱩᱜᱼᱟ᱾ ᱟᱨ ᱚᱱᱟ ᱵᱤᱴᱤ ᱚᱱᱟ ᱵᱟᱹᱵᱩ ᱴᱷᱤᱠᱟᱹᱭᱮ᱾ ᱱᱤᱛᱚᱜ ᱵᱟᱹᱵᱩ ᱡᱟᱶᱟᱭ ᱡᱚᱢ ᱯᱮ᱾ ᱦᱳᱭ᱾ ᱟᱨ ᱫᱤᱱᱮ ᱮᱢ ᱱᱚᱝᱠᱟ ᱞᱮᱯᱮ ᱜᱚ᱾ ᱢᱤᱫ ᱵᱮᱲᱟ ᱟᱨ ᱫᱤᱱ ᱛᱮᱦᱮᱧ ᱠᱚ ᱟᱞᱚᱯᱮ ᱮᱢ ᱵᱟᱲᱟ ᱟᱞᱮᱭᱟ᱾ ᱛᱮᱦᱮᱧ ᱫᱚ ᱦᱟᱺᱰᱤ ᱜᱚᱱᱟᱣ ᱯᱮ ᱮᱢ ᱟᱞᱮ ᱠᱷᱟᱱ ᱦᱟᱺᱰᱤ ᱦᱳᱭ, ᱦᱟᱺᱰᱤ ᱠᱚ ᱦᱤᱡᱩᱜ ᱯᱮ᱾ ᱮᱢᱚᱜ ᱜᱮᱭᱟᱞᱮ ᱦᱟᱺᱰᱤ ᱠᱚᱫᱚ᱾ ᱵᱚᱞᱚ ᱛᱚᱨᱟᱜ ᱯᱮ ᱦᱟᱺᱰᱤ ᱧᱩ ᱠᱚ, ᱵᱟᱯᱞᱟ ᱥᱟᱨᱮᱡ ᱦᱟᱺᱰᱤ ᱠᱚ᱾ ᱢᱟ, ᱪᱤᱠᱟᱹ ᱠᱟᱱᱟ? ᱢᱟ, ᱚᱠᱟᱭ ᱱᱟᱠᱤᱱ ᱜᱤᱫᱽᱨᱟᱹ? ᱪᱟᱞᱟᱣ ᱱᱟᱠᱤᱱ᱾ ᱢᱟᱲᱟᱝ ᱨᱮ ᱠᱷᱟᱹᱞᱤ ᱩᱯᱩᱡ ᱩᱯᱩᱡ ᱠᱤᱱ ᱦᱟᱱᱛᱮ ᱱᱟᱛᱮ ᱵᱟᱲᱟᱭ ᱠᱟᱱᱟ᱾ ᱛᱟᱦᱞᱮ ᱱᱚᱰᱮ ᱫᱟᱠᱟ ᱠᱚ ᱛᱟᱦᱮᱱ, ᱦᱚᱞᱟ ᱠᱚ ᱟᱹᱜᱩ ᱞᱮᱫᱟ ᱛᱟᱦᱮᱸ ᱫᱚ᱾ ᱫᱟᱠᱟ ᱩᱛᱩ ᱪᱮ? ᱛᱚ ᱚᱱᱟ ᱠᱚᱞᱤᱧ ᱤᱫᱤ ᱛᱚᱨᱟᱭᱮᱫᱼᱟ᱾ ᱦᱚᱞᱟ ᱩᱱᱟᱹᱜ ᱰᱷᱮᱨ ᱫᱟᱠᱟ ᱩᱛᱩ ᱠᱚ ᱡᱟᱹᱥᱛᱤ ᱞᱮᱱᱟ ᱛᱚ ᱛᱟᱦᱮᱸ᱾ ᱜᱤᱫᱽᱨᱟᱹ ᱛᱟᱞᱮ ᱢᱤᱫᱴᱟᱝ ᱧᱮᱞ ᱫᱟᱲᱮᱭᱟᱭ ᱠᱟᱱᱟ ᱯᱮ, ᱡᱚᱡᱚᱜ ᱪᱷᱩᱴᱟᱹᱣ ᱟᱠᱟᱱᱟᱭ᱾ ᱦᱮᱸ? ᱦᱳᱭ, ᱡᱚᱜ ᱦᱩᱭ ᱢᱮ ᱢᱟ᱾ ᱠᱷᱟᱹᱲ ᱠᱟᱫᱮᱭᱟ ᱠᱤᱱ᱾ ᱦᱳᱭ, ᱦᱳᱭ᱾ ᱡᱚᱢᱟᱢ? ᱦᱳᱭ᱾ ᱦᱟᱯᱮ ᱫᱮᱞᱟ ᱦᱟᱱᱛᱮ ᱫᱚ᱾ ᱦᱮᱸ? ᱦᱟᱹᱱᱤ ᱟᱭᱳᱭ ᱫᱤᱯᱤᱞ ᱟᱹᱜᱩ ᱠᱮᱫ ᱚᱠᱟ ᱜᱮ? ᱦᱟᱹᱱᱤ ᱦᱟᱱᱛᱮ᱾ ᱟᱫᱚ ᱟᱞᱮ ᱵᱟᱵᱟᱨᱮ, ᱛᱤᱱᱟᱹᱜ ᱵᱤᱞᱤ ᱟᱠᱟᱱᱟ? ᱟᱹᱰᱤ ᱥᱚᱠᱛᱚ ᱵᱤᱞᱤ ᱟᱠᱟᱱᱟ᱾ ᱫᱮᱞᱟ᱾ ᱵᱟᱭ ᱮᱢᱟᱭ ᱛᱚ ᱩᱱᱤ᱾ ᱮᱱᱟᱝ ᱩᱱᱤ ᱚᱠᱚᱭ ᱪᱚ ᱡᱚᱢᱮ ᱧᱮᱞ ᱠᱮᱫᱮᱭᱟ, ᱤᱧ ᱦᱚᱧ ᱡᱚᱢᱟ᱾ ᱪᱚᱞᱚ ᱛᱚᱵᱮ ᱢᱟᱢᱚ ᱚᱲᱟᱜ᱾ ᱱᱮ ᱢᱤᱫᱴᱟᱝ ᱥᱟᱵ ᱢᱮ ᱪᱮᱛᱟᱱ ᱨᱮᱱᱟᱜ᱾ ᱪᱚᱞᱚ, ᱪᱚᱞᱚ᱾ ᱱᱩᱭ ᱦᱚᱸ ᱦᱟᱯᱮ ᱥᱩᱵᱷᱚ ᱩᱱᱠᱩ ᱫᱚ ᱫᱮᱞᱟ ᱦᱤᱡᱩᱜ ᱢᱮ᱾ ᱦᱤᱡᱩᱜ ᱢᱮ, ᱫᱮᱞᱟᱧ ᱦᱩᱨᱟᱢᱟ᱾ ᱮᱯᱚᱴᱮ, ᱮᱯᱚᱴᱮ᱾ ᱱᱚᱣᱟ ᱠᱚ ᱛᱟᱠᱚ ᱯᱩᱨᱟᱹ ᱠᱚ ᱤᱫᱤᱭᱮᱫᱼᱟ ᱛᱮᱦᱮᱧ ᱫᱚ᱾ ᱩᱱᱤ ᱵᱮᱥ ᱞᱮᱠᱟᱛᱮ ᱦᱩᱡᱩᱜᱚᱜᱼᱟᱭ᱾ ᱵᱟᱹᱭ ᱵᱟᱹᱭ ᱛᱮ ᱦᱤᱡᱩᱜ ᱢᱮ᱾ ᱱᱚᱣᱟ ᱠᱚᱠᱚ ᱤᱫᱤᱭᱮᱫᱼᱟ ᱛᱮᱦᱮᱧ ᱫᱚ, ᱪᱮᱭᱟᱨ ᱠᱚ᱾ ᱩᱨ᱾ ᱱᱚᱰᱮ ᱢᱤᱛᱟᱹᱧ ᱠᱟᱱᱟ ᱩᱨ᱾ ᱟᱨ ᱱᱚᱰᱮ ᱢᱟᱢᱚ ᱚᱲᱟᱜ ᱠᱷᱚᱱᱟᱜ ᱞᱮ ᱟᱹᱜᱩ ᱠᱮᱫ ᱠᱚᱣᱟ ᱱᱩᱠᱩ᱾ ᱧᱮᱞ ᱫᱟᱲᱮᱭᱟᱠᱚ ᱠᱟᱱᱟ ᱯᱮ, ᱩᱱᱟᱹᱜ ᱵᱮᱥ᱾ ᱟᱫᱚ ᱴᱮᱥᱴ ᱛᱟᱠᱚ ᱪᱮᱫ ᱞᱮᱠᱟ ᱞᱟᱹᱭ ᱟᱯᱮᱭᱟᱹᱧ, ᱦᱮᱸ? ᱦᱳᱭ᱾ ᱦᱳᱭ ᱛᱚ, ᱪᱷᱤ, ᱤᱧ ᱱᱚᱣᱟ ᱫᱷᱟᱨᱮ ᱯᱮ ᱱᱚᱜᱼᱚᱭ᱾ ᱦᱮᱲᱮᱢ ᱜᱮᱛᱮ ᱠᱚ᱾ ᱚᱠᱚᱭ ᱮᱢᱟᱫ ᱢᱮᱭᱟ? ᱱᱩᱭ ᱢᱤᱛᱟᱹᱧ ᱠᱟᱱᱟ, "ᱩᱨᱟᱹᱧ ᱢᱮ, ᱩᱨ᱾" ᱱᱩᱭ ᱫᱚ ᱵᱟᱭ ᱵᱟᱰᱟᱭᱟ ᱨᱚᱲ᱾ ᱱᱩᱭ 2 ᱥᱟᱞ ᱦᱚᱸ ᱯᱟᱞᱮ ᱵᱟᱝ ᱦᱩᱭᱩᱜᱼᱟ᱾ ᱦᱮᱸ? ᱚᱠᱚᱭ? ᱱᱩᱭ? ᱟᱠᱚᱣᱟᱜ ᱜᱮ ᱯᱟᱞᱮ ᱫᱚ᱾ ᱚᱠᱟ ᱠᱤᱪᱷᱩ᱾ ᱚᱱᱮ ᱚᱱᱟ, ᱚᱱᱮ᱾ ᱚ, ᱦᱳᱭ᱾ ᱦᱟᱯᱮ, ᱦᱟᱯᱮ᱾ ᱱᱚᱣᱟ ᱫᱚ ᱧᱩᱨ ᱟᱠᱟᱱᱟ ᱥᱮ ᱠᱚ, ᱟᱫᱚ ᱫᱚ ᱠᱟᱹᱴᱤᱡ ᱯᱚᱥᱟᱜ ᱟᱠᱟᱱᱟ ᱠᱚ᱾ ᱡᱚᱢᱟᱢ? ᱟᱢ ᱡᱚᱢᱟᱢ? ᱦᱮᱸ᱾ ᱦᱟᱯᱮ ᱧᱮᱞ ᱞᱮᱜᱮ ᱵᱚᱱ᱾ ᱵᱟᱹᱭ ᱵᱟᱹᱭ ᱛᱮ ᱵᱚ ᱚᱪᱚᱜᱟ, ᱵᱟᱹᱭ ᱵᱟᱹᱭ ᱛᱮ᱾ ᱧᱩᱨ ᱟᱠᱟᱱᱟ᱾ ᱱᱮ᱾ ᱦᱟᱯᱮ, ᱦᱟᱯᱮ, ᱚᱨ ᱦᱚᱪᱚ᱾ ᱱᱮ᱾ ᱵᱟᱣ᱾ ᱦᱟᱯᱮ, ᱢᱟᱹᱭ ᱢᱤᱫᱴᱟᱝ᱾ ᱢᱟᱹᱭ ᱢᱤᱫᱴᱟᱝ, ᱟᱢ ᱢᱤᱫᱴᱟᱝ᱾ ᱪᱤᱞᱤ ᱧᱩᱛᱩᱢ ᱟᱢᱟ? ᱦᱮᱸ? ᱪᱤᱞᱤ ᱧᱩᱛᱩᱢ ᱟᱢᱟ? ᱥᱩᱵᱷᱚ᱾ ᱟᱫᱚ ᱢᱮᱱᱟ ᱦᱚᱵᱚ᱾ ᱦᱚᱵᱚ᱾ ᱱᱮ᱾ ᱟᱭᱳ, ᱤᱧ ᱢᱤᱫᱴᱟᱝ᱾ ᱟᱢ ᱢᱤᱫᱴᱟᱝ ᱦᱟᱯᱮ᱾ ᱵᱟᱢ ᱡᱚᱢᱟ? ᱦᱮᱸ? ᱮᱴᱟ ᱠᱷᱟᱭᱵᱚ, ᱱᱚᱣᱟ, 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 ᱱᱚᱣᱟ ᱡᱚᱢᱟ᱾ ᱦᱚᱸ, ᱱᱚᱣᱟ ᱦᱚᱸᱧ ᱩᱨᱟ ᱱᱟᱦᱟᱜ᱾ ᱩᱨᱟᱹᱧ ᱱᱟᱦᱟᱜ, ᱚᱱᱟ ᱡᱚᱢ ᱪᱟᱵᱟ ᱞᱮᱢᱮ᱾ ᱦᱟᱯᱮᱧ ᱮᱢᱟᱢ ᱠᱟᱱᱟ᱾ ᱠᱮᱢᱨᱟᱢᱮᱱ ᱛᱟᱞᱮ ᱦᱚᱨᱚᱵᱚᱨᱚᱜ ᱠᱟᱱᱟᱭ, ᱴᱩᱭᱤᱝᱠᱮᱞ᱾ ᱱᱮ᱾ ᱪᱮᱫ ᱞᱮᱠᱟ ᱵᱩᱡᱷᱟᱹᱜ ᱠᱟᱱᱟ? ᱵᱮᱵᱤ, ᱟᱨ ᱩᱛᱩ ᱠᱟᱜ ᱢᱮ᱾ ᱦᱚᱸ, ᱡᱟᱝ ᱫᱚ ᱵᱟᱠᱚ ᱡᱚᱢᱟ᱾ ᱤᱧ ᱢᱤᱫᱴᱟᱝ ᱡᱚᱢ ᱜᱮᱞᱮ᱾ ᱪᱮᱫ ᱮᱢ ᱡᱚᱢᱟ ᱢᱟᱹᱭ? ᱪᱮᱫ ᱮᱢ ᱡᱚᱢᱟ? ᱦᱮᱸ? ᱟᱨ ᱱᱩᱭ ᱧᱮᱞᱮ ᱯᱮ᱾ ᱫᱮ, ᱮᱢᱟᱭ ᱢᱮ, ᱵᱤᱴᱤ ᱠᱟᱹᱡ ᱮᱢᱟᱭ ᱢᱮ ᱫᱚ᱾ ᱵᱤᱴᱤ ᱢᱤᱫᱴᱟᱝ ᱮᱢᱟᱭ ᱢᱮ᱾ ᱟᱯᱟᱱ᱾ ᱪᱮᱫ ᱡᱚᱢᱟᱢ? ᱪᱮᱫ? ᱪᱮᱫ ᱡᱚᱢᱟᱢ? ᱦᱳᱭ, ᱪᱮᱫ? ᱪᱮᱫ ᱡᱚᱢ ᱠᱟᱱᱟᱢ? ᱵᱟᱝ ᱜᱮ, ᱤᱧ ᱱᱚᱰᱮ ᱦᱮᱡ ᱮᱱᱟᱭ ᱥᱮ, ᱠᱩᱞᱤ ᱠᱟᱹᱱᱟᱹᱧ ᱪᱮᱫ ᱮᱢ ᱡᱚᱢᱟ? ᱱᱮ, ᱱᱮ, ᱱᱮ᱾ ᱵᱤᱴᱤ ᱢᱤᱫᱴᱟᱝ ᱮᱢᱟᱭ ᱢᱮ, ᱵᱤᱴᱤ ᱠᱚ ᱫᱮ ᱜᱚᱴᱮ᱾ ᱵᱤᱴᱤ᱾ ᱦᱮᱸ? ᱵᱟᱝ ᱜᱮ? ᱪᱮᱫ ᱮᱢ ᱡᱚᱢᱟ ᱛᱚᱵᱮ? ଦେ, ସେଟା ଟିକେ ଆଉ ଗୋଟେ ଗିନାରେ ଆଣିଦେ, ପାଏସ ଆଣିଦେ ଗୋଟେ ଗିନାରେ। ᱯᱟᱭᱮᱥ ᱯᱟᱞᱮ ᱧᱟᱢ ᱠᱟᱱᱟ, ᱩᱱᱤ ᱧᱮᱞ, ᱟᱢᱮ ᱧᱮᱞ ᱠᱮᱫ ᱢᱮ ᱫᱚ᱾ ᱥᱮ ᱜᱞᱟᱥ ᱨᱮ ᱟᱱᱤ ᱫᱮ᱾ ᱪᱮᱫ? ᱥᱟᱰᱮ ᱠᱟᱱᱟ ᱪᱮ ᱵᱟᱝᱟ? ᱦᱚᱸ᱾ ᱨᱟᱠᱟᱵ, ᱚᱠᱟ ᱨᱮᱵᱤᱱ ᱨᱟᱠᱟᱵᱮᱜᱼᱟ ᱫᱟᱜ? ᱱᱚᱜᱼᱚ ᱱᱚᱰᱮ᱾ ᱰᱨᱟᱢ ᱨᱮ᱾ ᱪᱮᱫ? ᱠᱟᱨ? ᱡᱚᱢᱮᱜᱼᱟ ᱪᱮᱫ ᱞᱮᱠᱟ ᱚᱨᱮᱠ ᱧᱮᱞ ᱫᱟᱲᱮᱭᱟᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱭᱳ? ᱪᱮᱫ ᱞᱮᱠᱟᱢ ᱵᱩᱡᱷᱟᱹᱣᱮᱜᱼᱟ? ᱠᱚᱢᱵᱽᱲᱟ, ᱫᱮᱥᱤ ᱠᱚᱢᱵᱽᱲᱟ᱾ ᱵᱟᱭ ᱡᱚᱡᱚ ᱠᱟᱱᱟ, ᱠᱟᱹᱴᱤᱡ ᱠᱟᱹᱴᱤᱡ ᱡᱚᱡᱚ ᱜᱮ, ᱠᱟᱹᱴᱤᱡ ᱠᱟᱹᱴᱤᱡ᱾ ᱥᱚᱠᱛᱚᱭ ᱡᱚᱢᱮᱜᱼᱟᱭ᱾ ᱱᱚᱜᱼᱚᱭ ᱱᱚᱰᱮ ᱯᱟᱭᱮᱥ ᱡᱷᱩᱨᱤ ᱨᱮ ᱛᱟᱭ ᱫᱚᱦᱚ ᱟᱠᱟᱫ, ᱯᱟᱭᱮᱥ ᱜᱞᱟᱥ ᱨᱮ᱾ ᱱᱚᱣᱟ ᱤᱫᱤ ᱢᱮ, ᱱᱚᱣᱟ, ᱱᱚᱣᱟ ᱡᱚᱢ ᱢᱮ, ᱱᱚᱰᱮ ᱫᱩᱲᱩᱵ ᱢᱮ᱾ ᱩᱱᱤ ᱧᱮᱞ ᱫᱟᱲᱮᱭᱟᱭ ᱠᱟᱱᱟ ᱯᱮ, ᱦᱤᱡᱩᱜ ᱠᱟᱱᱟᱭ ᱡᱚᱢ ᱡᱚᱢ ᱛᱮ, ᱯᱟᱭᱮᱥ ᱧᱩ ᱧᱩ ᱛᱮ ᱦᱤᱡᱩᱜ ᱠᱟᱱᱟᱭ, ᱯᱟᱭᱮᱥ᱾ ᱫᱤᱫᱤ ᱠᱟᱱᱟᱭ, ᱫᱤᱫᱤ᱾ ᱫᱤᱫᱤ, ᱦᱤᱡᱩᱜ ᱢᱮᱥᱮ, ᱪᱮᱫ ᱮᱢ ᱧᱩᱭᱟ ᱫᱮᱠᱷᱟᱣ ᱢᱮ, ᱦᱤᱡᱩᱜ ᱢᱮ᱾ ᱢᱟᱥᱮ, ᱢᱟᱥᱮ, ᱢᱟᱥᱮ᱾ ᱵᱟᱢ ᱪᱤᱠᱟᱹ ᱟᱠᱟᱱᱟ, ᱮᱴᱟᱜᱟᱜ ᱵᱚᱱ ᱟᱹᱜᱩᱭᱟ, ᱮᱴᱟᱜᱟᱜ᱾ ᱫᱟᱹᱲᱦᱤᱭᱟᱹ ᱠᱟᱱᱟᱭ ᱢᱚᱪᱟ᱾ ᱦᱟᱯᱮ, ᱮᱴᱟᱜᱟᱜ ᱵᱚᱱ ᱟᱹᱜᱩᱭᱟ, ᱮᱴᱟᱜᱟᱜ᱾ ᱮᱴᱟᱜᱟᱜ ᱢᱟᱹᱭ᱾ ᱩᱱᱤ ᱦᱚᱸ ᱟᱹᱜᱩ ᱠᱮᱜᱼᱟ᱾ ᱦᱳᱭ, ᱩᱱᱤ ᱦᱤᱨᱤᱡ ᱱᱚᱰᱮ ᱫᱩ ᱦᱤᱨᱤᱡ ᱮᱱᱟᱭ, ᱵᱷᱤᱸᱫᱟᱹᱲ ᱮᱱᱟᱭ, ᱟᱨ ᱠᱟᱹᱴᱤᱡ ᱱᱮ᱾ ᱟᱨ ᱟᱢ ᱧᱩᱭ ᱦᱚᱪᱚ ᱢᱮ᱾ ᱪᱮᱫ? ᱱᱚᱣᱟ ᱯᱟᱭᱮᱥ ᱠᱟᱱᱟ᱾ ᱫᱟᱭ ᱛᱚᱵᱮ ᱧᱩ᱾ ᱦᱟᱱᱮ ᱧᱩ᱾ ᱟᱨ ᱚᱱᱟ ᱤᱭᱟᱹ, ᱚᱱᱟ ᱧᱩ ᱥᱟᱱᱟ ᱞᱮᱫᱮᱭᱟ ᱵᱟᱵᱟ᱾ ᱦᱟᱯᱮ ᱡᱮ ᱟᱹᱜᱩᱭᱮᱫᱼᱟ ᱛᱚᱵᱮ ᱟᱢ ᱡᱚᱠᱷᱟᱨ᱾ ᱟᱨ ᱱᱚᱛᱮ ᱨᱮ ᱱᱚᱜᱼᱚᱭ ᱢᱟᱢᱟ ᱟᱭᱳ ᱯᱟᱭᱮᱥ ᱤᱧ ᱟᱹᱜᱩᱣᱟᱫᱮᱭᱟ᱾ ᱱᱮ ᱧᱩ᱾ ᱦᱚᱞᱟᱢ ᱧᱩ ᱞᱮᱜᱼᱟ ᱪᱮ ᱵᱟᱝᱟ? ᱧᱩ ᱠᱮᱜᱼᱟᱹᱧ᱾ ᱧᱩ ᱠᱮᱜᱼᱟ ᱜᱮᱭᱟᱢ? ᱧᱩ ᱠᱮᱜᱼᱟᱹᱧ, ᱟᱨᱦᱚᱸ ᱜᱤᱛᱤᱡ ᱡᱚᱦᱚᱜ ᱦᱟᱱᱮ ᱢᱟᱢᱟ ᱟᱭᱳᱧ ᱟᱹᱜᱩ ᱦᱚᱪᱚ ᱠᱮᱫᱮᱭᱟ ᱦᱟᱸᱰᱮ ᱠᱷᱚᱱ᱾ ᱥᱤᱵᱤᱞ ᱠᱮᱫ ᱢᱮᱭᱟ ᱛᱚᱵᱮ ᱫᱚ ᱟᱹᱰᱤ ᱥᱚᱠᱛᱚ᱾ ᱦᱳᱭ᱾ ᱢᱤᱫ ᱜᱤᱞᱟᱹᱥ ᱤᱧ ᱧᱩ ᱠᱮᱜᱼᱟ ᱱᱚᱝᱠᱟᱱᱟᱜ᱾ ᱦᱮᱸ, ᱵᱟᱹᱭ ᱵᱟᱹᱭ ᱛᱮ ᱧᱩᱭ ᱢᱮ᱾ ᱴᱩᱭᱤᱝᱠᱤᱞ ᱦᱚᱸ ᱧᱩᱭᱮᱜᱼᱟᱭ ᱢᱤᱫ ᱜᱤᱞᱟᱹᱥ᱾ ᱟᱨ ᱦᱟᱺᱰᱤ ᱫᱮᱠᱷᱟᱣ ᱟᱯᱮ ᱠᱟᱱ ᱛᱟᱞᱮ ᱪᱮᱫ ᱠᱚ ᱠᱟᱹᱢᱤ ᱠᱟᱱᱟ ᱱᱩᱠᱩ ᱯᱩᱨᱟᱹ᱾ ᱱᱚᱣᱟ ᱠᱚᱨᱮ ᱯᱩᱨᱟᱹ ᱴᱮᱴ ᱞᱟᱱᱟ ᱛᱟᱦᱮᱸ ᱫᱚ ᱚᱪᱚᱜ ᱪᱟᱵᱟ ᱦᱩᱭ ᱠᱟᱜ ᱠᱚᱣᱟ᱾ ᱟᱫᱚ ᱱᱚᱰᱮ ᱱᱤᱛᱚᱜ ᱫᱟᱠᱟ ᱱᱟᱦᱟᱜ ᱞᱮ ᱪᱚᱸᱫᱟᱭ ᱞᱟᱹᱜᱤᱫ ᱱᱟᱦᱟᱜ᱾ ᱵᱟᱵᱟ ᱛᱟᱹᱠᱤᱱ ᱠᱤᱱ ᱜᱟᱥᱟᱣᱮᱫᱼᱟ ᱱᱚᱰᱮ᱾ ᱜᱟᱥᱟᱣ ᱢᱟᱡᱟᱣ ᱪᱟᱹᱞᱩ ᱟᱠᱟᱱᱟ ᱱᱚᱛᱮ ᱨᱮ ᱟᱫᱚ᱾ ᱟᱢ ᱫᱚ ᱚᱠᱟᱛᱮ? ᱫᱩᱲᱩᱵ ᱠᱟᱛᱮ ᱡᱚᱢ ᱢᱮ, ᱪᱚᱞᱚ ᱱᱚᱰᱮ ᱡᱚᱜᱽ ᱞᱟᱹᱜᱤᱫ᱾ ᱢᱟ᱾ ᱢᱟ, ᱟᱢ ᱫᱚ ᱪᱤᱠᱟᱹᱜ ᱠᱟᱱᱟ? ᱫᱩᱲᱩᱵ ᱠᱟᱛᱮ ᱡᱚᱢ ᱢᱮ, ᱫᱩᱲᱩᱵ ᱠᱟᱛᱮ ᱧᱩᱭ ᱢᱮ᱾ ᱫᱟᱠᱟ ᱱᱟᱦᱟᱜ ᱞᱮ ᱪᱚᱸᱫᱟᱭᱟ ᱱᱚᱰᱮ ᱫᱚ᱾ ᱱᱚᱛᱮ ᱨᱮ ᱡᱚᱜ ᱡᱚᱜᱟᱹᱧ, ᱱᱚᱛᱮ ᱨᱮ ᱡᱚᱜ ᱦᱩᱭᱩᱜᱼᱟ ᱠᱟᱹᱴᱤᱡ ᱪᱩᱞᱩᱝ᱾ ᱱᱚᱰᱮ ᱮᱱᱟᱝ ᱱᱩᱠᱩ ᱜᱤᱫᱽᱨᱟᱹ ᱯᱩᱨᱟᱹ ᱜᱚᱴᱟ ᱠᱚ ᱤᱭᱟᱹ ᱟᱠᱟᱜᱼᱟ᱾ ᱱᱚᱰᱮ ᱮᱱᱟᱝ ᱠᱚ ᱮᱱᱮᱡ ᱡᱚᱝ ᱠᱟᱱᱟ ᱛᱟᱦᱮᱸ ᱫᱚ ᱱᱚᱰᱮ᱾ ᱦᱮᱸ? ᱵᱮᱵᱤ᱾ ସେ ଇଏଟା, ସେ ହେଉଛି ବିଟି କର, ହଁ। ᱟᱨ ᱠᱟᱹᱴᱤᱡ, ᱚᱱᱟ ᱧᱩ ᱪᱟᱵᱟ ᱢᱟᱱᱮ ᱢᱮᱱᱟᱜ ᱜᱮᱫᱚ ᱛᱟᱢ᱾ ᱦᱤᱨᱤᱡ ᱟᱛᱮᱢ ᱧᱩᱭᱮᱫ ᱫᱚ, ᱵᱟᱠᱚ ᱦᱤᱨᱤᱡᱟ᱾ ᱵᱟᱹᱭ ᱵᱟᱹᱭ ᱛᱮ ᱧᱩᱭ ᱢᱮ, ᱮᱱᱠᱷᱟᱱ ᱰᱷᱮᱨ ᱫᱷᱟᱨᱟ᱾ ᱦᱮᱸ? ନାଇଁ, ଆଉ ଟିକେ ଆଣିଦେ ଯା, ସେଇ ଗ୍ଲାସରେ ଆଣିଦେ। ଆଣିପାରିବୁନି? ᱫᱮ, ᱟᱨ ᱠᱟᱹᱡ ᱮᱢᱟᱭ ᱢᱮ, ᱫᱮ᱾ ᱧᱩᱭ ᱢᱮ, ᱫᱤᱫᱤ ᱮᱢᱟᱢ ᱠᱟᱱᱟ, ᱧᱩᱭ ᱢᱮ ᱢᱟ᱾ ᱟᱨ ᱪᱟᱵᱟᱭᱮᱱᱟ, ᱚᱱᱟᱜᱮ ᱧᱩᱭ ᱢᱮ᱾ ᱪᱟᱵᱟᱭᱮᱱᱟ, ᱦᱳᱭ᱾ ᱟᱨ ᱢᱤᱫ ᱫᱷᱟᱣ ᱜᱚᱫ ᱮᱢ ᱫᱚ, ᱟᱨ ᱢᱤᱫ ᱫᱷᱟᱣ᱾ ᱚᱱᱟ ᱨᱮᱜᱮ ᱜᱚᱫ ᱮᱢ ᱫᱚ᱾ ᱵᱟᱭ ᱧᱩ ᱵᱷᱟᱜᱟᱣ ᱠᱟᱱᱟ, ᱟᱨ ᱠᱟᱹᱡ ᱜᱚᱫ ᱮᱢ ᱫᱚ᱾ ᱠᱟᱹᱡ ᱫᱷᱟᱨᱟ ᱜᱮ ᱛᱟᱦᱮᱸ ᱠᱟᱱᱟ ᱛᱟᱦᱮᱸ ᱫᱚ᱾ ᱢᱟ ᱱᱟ, ᱦᱟᱹᱱᱤ ᱟᱨᱦᱚᱸ ᱧᱩᱨ ᱮᱱᱟ᱾ ᱦᱟᱴ, ᱪᱤᱠᱟᱹᱜ ᱠᱟᱱᱟ ᱠᱚ? ᱦᱚᱸ᱾ ᱪᱮᱫ? ᱟᱞᱚ ᱵᱮᱥᱤ ᱤᱭᱟᱹ, ᱯᱟᱭᱮᱥ ᱟᱹᱜᱩ ᱪᱟᱞᱟᱜ᱾ ᱩᱱᱤ ᱫᱚ ᱯᱟᱭᱮᱥ ᱢᱤᱫ ᱫᱷᱟᱣ ᱧᱩᱭᱮᱜᱼᱟ, ᱚᱱᱟ ᱚᱨᱮᱧᱡᱽ ᱢᱤᱫ ᱫᱷᱟᱣ ᱡᱚᱢᱮᱜᱼᱟ ᱩᱱᱤ᱾ ᱦᱳᱭᱛᱳ ᱚᱪᱚᱜ ᱢᱮ, ᱚᱱᱟ ᱦᱚᱸ ᱵᱟᱢ ᱚᱨ ᱫᱟᱲᱮᱭᱟᱜ ᱠᱟᱱᱟ᱾ ᱦᱚᱸ᱾ ᱢᱟᱢᱟ ᱟᱭᱳ ᱛᱟᱞᱮ ᱦᱟᱸᱰᱮ ᱫᱩᱲᱩᱵ ᱟᱠᱟᱱᱟᱭ ᱮᱠᱞᱟ ᱜᱮ᱾ ᱪᱮᱫ ᱮᱢ ᱪᱤᱠᱟᱹᱭᱮᱫᱼᱟ ᱟᱢ ᱫᱚ ᱱᱚᱛᱮ ᱨᱮ? ᱫᱟᱠᱟ ᱠᱚ ᱪᱚᱸᱫᱟ ᱦᱚᱪᱚ ᱟᱠᱟᱫ ᱢᱮᱭᱟ ᱪᱮ? ᱪᱮᱫ ᱠᱚ ᱪᱚᱸᱫᱟ ᱟᱠᱟᱫ? ᱫᱟᱠᱟ ᱠᱟᱱᱟ ᱯᱟᱞᱮ ᱫᱚ ᱟᱯᱮ ᱥᱮᱫ᱾ ᱛᱟᱞᱟ ᱟᱭᱳ ᱢᱮᱱᱮᱫ ᱫᱚ ᱱᱚᱰᱮ ᱫᱟᱠᱟ᱾ ᱨᱟᱵᱟᱝ ᱠᱟᱱᱟ, ᱤᱧ ᱫᱚ ᱱᱚᱛᱮᱧ ᱡᱩᱨᱩᱜ ᱠᱚᱜ ᱫᱚ᱾ ᱦᱚᱸ᱾ ᱦᱟᱸᱰᱮ ᱫᱚ ᱚᱠᱚᱭ ᱩᱛᱩ ᱫᱟᱠᱟ ᱟᱢ ᱠᱟᱱᱟ? ᱤᱧ ᱜᱮ᱾ ᱟᱢ ᱜᱮ ᱮᱠᱞᱟ ᱜᱮ? ᱵᱟᱝᱟ, ᱤᱭᱟᱹ, ᱟᱫᱚ ᱱᱟᱰᱮ ᱢᱟᱢᱟ ᱛᱟᱠᱚ ᱚᱲᱟᱜ ᱨᱮᱜᱮ᱾ ᱚ᱾ ᱱᱚᱰᱮ ᱛᱟᱦᱮᱱ ᱢᱮ ᱵᱟᱠᱷᱟᱱ ᱟᱢ ᱫᱚ ᱱᱚᱰᱮ ᱜᱮ᱾ ᱚᱸᱰᱮ ᱢᱤᱫᱴᱮᱱ ᱢᱟᱢᱟ ᱥᱩᱢᱤ ᱜᱮᱭᱟ ᱟᱨ ᱟᱨ ᱱᱚᱛᱮ ᱨᱮ ᱱᱚᱜᱼᱚᱭ ᱱᱤᱱᱟᱹᱜ ᱠᱚ ᱚᱪᱚᱜ ᱟᱠᱟᱫᱼᱟ ᱴᱮᱱᱴ ᱠᱚ ᱱᱚᱣᱟ ᱯᱟᱥᱴᱟ ᱨᱮᱫᱚ, ᱵᱟᱲᱜᱮ ᱥᱮᱫ ᱨᱮ ᱧᱮᱞ ᱫᱟᱲᱮᱭᱟᱜ ᱠᱟᱱᱟ ᱯᱮ᱾ ᱦᱮᱸ, ᱱᱩᱭ ᱥᱮᱛᱟ ᱠᱟᱱᱟᱭ ᱪᱮ ᱵᱟᱝ ᱠᱟᱱᱟᱭ? ᱱᱚᱣᱟ ᱠᱚ ᱥᱟᱢᱴᱟᱣ ᱥᱟᱢᱴᱤ ᱪᱟᱞᱟᱣ ᱪᱟᱹᱞᱩ ᱟᱠᱟᱱᱟ ᱟᱫᱷᱟ᱾ ᱰᱩᱝᱨᱤ ᱧᱮᱞ ᱫᱟᱲᱮᱭᱟᱜ ᱠᱟᱱᱟ ᱯᱮ ᱱᱚᱛᱮ᱾ ᱥᱚᱠᱛᱚ ᱨᱮᱭᱟᱲ ᱧᱮᱞ ᱫᱟᱲᱮᱭᱟᱜ ᱠᱟᱱᱟ, ᱱᱤᱛᱚᱜ ᱨᱮ ᱛᱤᱱᱟᱹᱜ ᱥᱤᱥᱤᱨ ᱥᱤᱥᱤᱨ ᱧᱩᱨᱩᱜ ᱠᱟᱱᱟ᱾ ᱵᱟᱹᱵᱤ, ᱵᱟᱹᱵᱤ, ᱫᱮᱞᱟ᱾ ᱜᱟᱥᱟᱣ ᱵᱟᱲᱟ ᱠᱟᱛᱮ ᱞᱮ ᱤᱫᱤ ᱪᱟᱵᱟ ᱟᱠᱟᱱᱟ᱾ ᱫᱮᱞᱟ ᱦᱤᱡᱩᱜ ᱢᱮ᱾ ᱱᱚᱰᱮ ᱜᱟᱥᱟᱣ ᱵᱟᱲᱟ ᱯᱩᱨᱟᱹ ᱥᱟᱢᱟᱱ᱾ ᱟᱹᱞᱤᱧᱟᱜ ᱨᱩᱢ ᱨᱮ ᱤᱱᱟᱹᱜ ᱜᱮ ᱵᱚᱞᱚ ᱞᱮᱱ ᱛᱟᱦᱮᱸᱫ ᱫᱚ, ᱨᱩᱢ ᱢᱟ ᱵᱟᱝ, ᱚᱸᱰᱮ ᱫᱩᱣᱟᱹᱨ ᱨᱮ ᱛᱟᱦᱮᱱ ᱤᱭᱟᱹ᱾ ᱟᱨ ᱚᱲᱟᱜ ᱪᱮᱫ ᱞᱮᱠᱟ ᱨᱮ ᱵᱚᱞᱚᱭᱮᱱᱟ? ᱚᱲᱟᱜ ᱵᱚᱞᱚ ᱞᱮᱱ ᱮᱱᱟᱝ ᱥᱮ ᱟᱹᱞᱤᱧᱟᱜ ᱨᱩᱢ ᱮ ᱵᱚᱞᱚ ᱫᱟᱲᱮᱭᱟᱜᱼᱟ᱾ ᱥᱮᱛᱟ᱾ ᱯᱩᱨᱟᱹ᱾ ᱦᱮᱸ? ᱩᱱᱠᱤᱱ ᱦᱚᱯᱚᱱ ᱜᱮ᱾ ᱦᱮᱸ, ᱦᱚᱯᱚᱱ ᱠᱟᱹᱡ ᱠᱟᱹᱡ ᱠᱤᱱ, ᱩᱱᱤ ᱜᱮᱛᱚᱭ ᱛᱟᱣᱟᱜ ᱠᱮᱫᱮᱭᱟ ᱚᱱᱮ ᱚᱸᱰᱮ ᱠᱷᱚᱱᱟᱜ᱾ ᱩᱱᱤ ᱫᱚ ᱡᱟᱸᱜᱟ ᱠᱚ ᱤᱭᱟᱹ ᱠᱟᱱᱟᱭ ᱯᱩᱨᱟᱹ᱾ ᱟᱹᱰᱤ ᱞᱮ ᱜᱟᱥᱟᱣ ᱵᱟᱲᱟ ᱦᱩᱭᱟ ᱱᱚᱣᱟ ᱠᱚ, ᱧᱮᱞ ᱫᱟᱲᱮᱭᱟᱜ ᱠᱟᱱᱟ ᱜᱚᱴᱟ ᱱᱚᱣᱟ ᱠᱚᱨᱮ᱾ ᱱᱚᱣᱟ ᱫᱚ ᱤᱭᱟᱹ ᱜᱟᱥᱟᱣ ᱠᱟᱱᱟ᱾ ᱱᱮ ᱱᱤᱱᱟᱹᱜ ᱜᱮ ᱵᱟᱭ ᱜᱟᱥᱟᱣ ᱠᱟᱱᱟ ᱛᱟᱞᱮ᱾ ᱥᱮᱛᱟᱭᱚ ᱜᱚ, ᱪᱚᱞᱚ ᱚᱲᱟᱜ, ᱚᱲᱟᱜ, ᱪᱚᱞᱚ ᱚᱲᱟᱜ, ᱡᱤᱵᱟ᱾ ᱟᱨ ᱱᱤᱛᱚᱝ ᱱᱚᱰᱮ ᱪᱷᱚᱞᱟ ᱞᱮ ᱡᱚᱢᱮᱜᱼᱟ᱾ ᱮᱴᱟᱜ ᱠᱚ ᱚᱠᱟ ᱨᱮᱠᱚ ᱟᱹᱜᱩ ᱞᱮᱜᱼᱟ, ᱚᱱᱟ ᱟᱹᱛᱩ ᱛᱮ? ᱦᱳᱭ, ᱢᱤᱫᱴᱤᱱ ᱦᱚᱲ ᱦᱮᱡ ᱟᱠᱟᱱᱟᱭ᱾ ᱧᱮᱞ ᱫᱟᱲᱮᱭᱟᱜ ᱠᱟᱱ ᱯᱮ ᱱᱚᱜᱼᱚᱭ ᱱᱚᱣᱟ ᱪᱷᱚᱞᱟ ᱟᱹᱰᱤ ᱵᱮᱥ ᱵᱩᱡᱷᱟᱹᱜ ᱠᱟᱱᱟ᱾ ᱴᱩᱭᱤᱝᱠᱮᱞ ᱢᱟ ᱦᱟᱲᱦᱟᱫ ᱟᱠᱟᱱᱟᱭ, ᱫᱟᱜ ᱮ ᱧᱩᱭᱮᱜᱼᱟ, ᱦᱟᱲᱦᱟᱫ ᱟᱠᱟᱱᱟ᱾ ᱚᱱᱟ ᱛᱮᱜᱮᱧ ᱡᱚᱢᱮᱜᱼᱟ ᱛᱟᱦᱞᱮ᱾ ᱩᱱᱟᱹᱜ ᱵᱮᱥ ᱵᱩᱡᱷᱟᱹᱜᱼᱟ᱾ ᱚᱠᱟ ᱨᱮ ᱟᱫ ᱟᱠᱟᱫ ᱪᱩᱲᱤ ᱟᱹᱜᱩᱭ ᱢᱮ ᱞᱚᱜᱚᱱ ᱫᱚ᱾ ᱚᱸᱰᱮ ᱪᱮᱫ ᱞᱮᱠᱟ ᱚᱠᱟᱨᱮ? ᱵᱟᱝᱟ, ᱥᱩᱭᱮᱴᱟᱨ ᱯᱷᱩᱞᱟᱹ ᱛᱮ ᱦᱩᱯᱩᱡ ᱮ ᱫᱟᱹᱲ ᱟᱠᱟᱫ, ᱦᱩᱯᱩᱡ ᱮ ᱫᱟᱹᱲᱮᱜᱼᱟ ᱢᱟ ᱦᱟᱱᱛᱮ ᱵᱟᱪᱮ ᱜᱚ᱾ ᱟᱫᱚ ᱦᱟᱱᱮ ᱠᱩᱞᱦᱤ ᱫᱟᱹᱲ ᱟᱠᱟᱫ ᱱᱤᱛᱚᱝ ᱟᱹᱭᱩᱵ᱾ ᱴᱷᱤᱠᱟᱹ ᱫᱚ ᱵᱟᱝᱟ, ᱚᱱᱠᱟ ᱛᱮᱜᱮ ᱦᱚᱞᱟ ᱦᱟᱺᱰᱤ ᱪᱟᱞᱟᱣ ᱜᱚᱫ ᱟᱠᱟᱱᱟᱭ, ᱦᱮᱸ ᱪᱮ? ᱚᱠᱟᱨᱮ? ᱢᱳᱵᱟᱭᱤᱞ ᱤᱫᱤ ᱠᱟᱛᱮ ᱦᱟᱺᱰᱤ ᱩᱱᱠᱩ ᱚᱲᱟᱜ ᱨᱮᱜᱮ ᱤᱫᱤ ᱦᱚᱴᱚ ᱠᱟᱜ ᱢᱳᱵᱟᱭᱤᱞ ᱢᱟ᱾ ᱩᱱᱠᱩ ᱥᱩᱭᱤᱴ ᱠᱚ ᱚᱲᱟᱜ ᱜᱮ? ᱟᱫᱚ᱾ ᱮ ᱵᱟᱵᱟ, ᱚᱸᱰᱮ ᱜᱮ ᱫᱟᱹᱲ ᱟᱠᱟᱫ ᱛᱚᱵᱮ᱾ ᱟᱫᱚ ᱚᱠᱚᱭ ᱦᱚᱸ ᱵᱟᱠᱚ ᱛᱟᱦᱮᱸ ᱠᱟᱱᱟ ᱢᱮᱱᱛᱮ ᱫᱚ᱾ ᱢᱟᱥᱮ ᱵᱟᱠᱚ ᱟᱨ ᱟᱡ ᱥᱩᱢᱩᱝ ᱦᱚᱸᱭ ᱫᱟᱹᱲᱮᱫ ᱫᱚ᱾ ᱟᱫᱚ᱾ ᱤᱧ ᱛᱚ ᱟᱡ ᱥᱩᱢᱩᱝ ᱪᱤᱞᱤ ᱵᱚᱱ ᱚᱠᱟᱨᱮ ᱥᱮᱱᱚᱜ ᱠᱟᱱᱟ? ᱚᱠᱟᱛᱮ ᱩᱱᱤ ᱢᱮᱛᱟᱜ ᱠᱟᱱᱟ? ᱚᱱᱟ ᱱᱚᱝᱨᱟ ᱜᱤᱫᱽᱨᱟᱹ ᱚᱰᱚᱠ ᱠᱤᱱᱟᱹᱧ ᱢᱮᱱᱟ᱾ ᱯᱷᱳᱱ ᱵᱟᱠᱚ ᱮᱢᱟᱭ ᱠᱟᱱ ᱫᱚ ᱯᱟᱞᱮ, ᱚᱱᱟ ᱠᱷᱟᱹᱛᱤᱨ ᱛᱮ᱾ ᱩᱥᱟᱹᱫ ᱢᱟ ᱛᱟᱭ ᱩᱥᱟᱹᱫ, ᱥᱚᱠᱛᱚ ᱩᱥᱟᱹᱫᱚᱜᱼᱟᱭ ᱥᱟᱸᱜᱮ ᱥᱟᱝ᱾ ᱢᱟᱱᱮ ᱠᱷᱟᱹᱞᱤ ᱜᱮ ᱠᱟᱞᱠᱟᱞᱟᱣ ᱜᱮ ᱠᱟᱞᱠᱟᱞᱟᱣ ᱟᱢᱚ᱾ ᱟᱞᱚᱢ ᱨᱟᱜᱟ, ᱚᱱᱠᱟᱭ ᱵᱟᱝ᱾ ᱟᱫᱚ ᱤᱭᱟᱹ ᱪᱟᱞᱟᱜ ᱟᱞᱟᱝ ᱦᱚᱲ, ᱥᱟᱦᱟᱱ ᱟᱹᱜᱩ ᱞᱮ ᱪᱟᱞᱟᱣ ᱞᱮᱱ ᱫᱚ᱾ ᱵᱟᱹᱞᱤᱧ ᱤᱫᱤ ᱠᱤᱱ ᱠᱷᱟᱱ ᱩᱱᱟᱹᱜ ᱨᱟᱜ ᱪᱟᱞᱟᱣ ᱮᱱᱟᱞᱮ᱾ ᱟᱢ ᱪᱤᱧ ᱦᱮᱵᱮ ᱠᱟᱢᱟ, ᱥᱟᱦᱟᱱᱤᱧ ᱦᱚᱵᱚᱨ ᱠᱟᱜ ᱤᱧ᱾ ᱦᱮᱸ ᱛᱚ᱾ ᱦᱮᱸ᱾ ᱟᱢ ᱫᱚ ᱦᱤᱡᱩᱜ ᱡᱚᱦᱚᱜ ᱫᱚᱭ ᱛᱟᱲᱟᱢ ᱠᱮᱜᱼᱟ᱾ ᱚᱠᱟᱛᱮ? ᱞᱟᱞᱮ ᱫᱚ ᱤᱫᱤ ᱞᱮᱫᱮᱭᱟ, ᱟᱸᱡᱚᱢ ᱢᱮ᱾ ᱪᱟᱞᱟᱣ ᱠᱟᱱᱟ ᱦᱟᱸᱰᱮ ᱦᱩᱲᱩ ᱟᱨ ᱟᱸᱡᱚᱢ ᱯᱮ ᱦᱮᱸ ᱪᱮ, ᱤᱧ ᱢᱤᱫᱴᱟᱝ ᱠᱟᱛᱷᱟᱧ ᱞᱟᱹᱭ ᱯᱮ ᱦᱮᱸ ᱪᱮ᱾ ᱱᱩᱭ ᱪᱟᱞᱟᱣ ᱞᱮᱱᱟ ᱨᱮ, ᱤᱭᱟᱹ, ᱟᱵᱚ ᱢᱮᱛᱟᱭ ᱠᱟᱱᱟ, ᱦᱟᱸᱰᱮ ᱵᱟᱢ ᱪᱟᱞᱟᱣ ᱞᱮᱱᱟ ᱪᱮᱫ ᱠᱷᱟᱹᱛᱤᱨ ᱦᱟᱸᱰᱮ ᱵᱤᱴᱤ ᱴᱷᱮᱱ ᱦᱮᱸ ᱪᱮ, ᱵᱮᱝᱜᱚᱞ ᱫᱤᱥᱚᱢ᱾ ᱟᱨ ᱚᱸᱰᱮ ᱠᱷᱟᱱ ᱫᱚ ᱰᱟᱸᱰᱟ ᱦᱟᱹᱥᱩᱭ ᱠᱟᱱᱟ, ᱴᱷᱤᱴᱲᱟᱹ ᱦᱟᱹᱥᱩᱭ ᱠᱟᱱᱟ᱾ ᱟᱨ ᱱᱤᱛᱚᱜ ᱛᱮ ᱟᱹᱭᱩᱵ ᱮ ᱦᱟᱸᱰᱮ ᱪᱟᱞᱟᱣ ᱠᱟᱱᱟ ᱢᱟᱢᱚ ᱛᱟᱠᱚ ᱚᱲᱟᱜ ᱦᱩᱲᱩ ᱨᱟᱠᱟᱵ᱾ ᱤᱫᱤ ᱟᱠᱟᱫ ᱟᱸᱡᱚᱢ ᱢᱮ, ᱜᱟᱛᱮ ᱤᱫᱤ ᱠᱤᱫᱤᱧᱟ ᱢᱟᱹᱢᱤ ᱛᱟᱯᱮ᱾ ᱟᱨ ᱛᱟᱭᱚᱢ ᱨᱮ ᱮ ᱫᱮ ᱫᱮᱞᱟ ᱱᱟ ᱧᱮᱞ ᱛᱟᱨᱟᱭᱮᱢ ᱚᱱᱠᱟᱧ ᱠᱟᱱᱟᱭ ᱦᱟᱲᱟᱢ ᱛᱟᱞᱟᱝ ᱦᱟᱸᱰᱮ ᱵᱤ ᱟᱹᱥᱩ ᱠᱟᱜ᱾ ᱩᱱᱤ ᱫᱚ ᱞᱩᱜᱽᱲᱤ ᱛᱮ ᱛᱚᱞᱮᱜᱼᱟᱭ ᱟᱨᱮ ᱟᱹᱜᱩᱭᱮᱜᱼᱟ, ᱦᱮᱸ ᱪᱮ᱾ ᱟᱫᱚ ᱥᱩᱨ ᱫᱷᱟᱨᱟ ᱜᱮ ᱨᱮᱜᱮ ᱦᱟᱱᱛᱮ ᱦᱚᱸ ᱥᱩᱨ ᱫᱷᱟᱨᱟ, ᱱᱚᱛᱮ ᱥᱩᱨ ᱫᱷᱟᱨᱟ᱾ ᱟᱫᱚ ᱵᱷᱟᱹᱭ ᱚᱸᱰᱮ ᱮᱱᱛᱮᱫ ᱵᱟᱨᱭᱟ ᱜᱟᱱ ᱵᱤᱱ ᱞᱤᱧ ᱥᱟᱵ ᱡᱟᱣᱨᱟ ᱞᱤᱧ ᱨᱟᱠᱟᱵ ᱟᱭ ᱠᱟᱱᱟ᱾ ᱛᱩᱨ ᱛᱩᱨ ᱞᱤᱧ ᱨᱟᱠᱟᱵ ᱟᱭ ᱠᱟᱱᱟ, ᱵᱮᱪᱷᱟᱨᱟ ᱵᱟᱨᱭᱟ ᱯᱩᱸᱡᱤ ᱞᱮ ᱪᱟᱵᱟ ᱠᱮᱜᱼᱟ᱾ ᱨᱟᱵᱟᱝ ᱮᱫ ᱞᱮᱭᱟ ᱥᱮ, ᱮᱱᱠᱷᱟᱱ ᱱᱚᱰᱮ ᱞᱮ ᱡᱩᱨᱩᱜ ᱟᱠᱟᱱᱟ᱾ ᱱᱚᱰᱮ ᱠᱷᱟᱹᱲᱤᱡ ᱠᱟᱱᱟ, ᱦᱟᱸᱰᱮ ᱜᱮ ᱤᱫᱤ ᱠᱮᱫᱟ᱾ ᱱᱚᱛᱮ ᱫᱚ ᱟᱞᱮ ᱠᱟᱠᱟ ᱱᱩᱭ ᱫᱚ ᱯᱩᱨᱟᱹ ᱨᱟᱵᱟᱝ ᱠᱟᱱᱟ, ᱩᱱᱤ ᱡᱩᱨᱩᱜ ᱡᱩᱜᱚᱜ ᱢᱮ ᱱᱚᱝᱠᱟ᱾ ᱩᱛᱩ ᱞᱮ ᱞᱚᱞᱚᱭᱮᱫᱼᱟ, ᱚᱸᱰᱮ ᱫᱚ ᱩᱛᱩ, ᱡᱤᱞ ᱩᱛᱩ᱾ ᱟᱭ, ᱚᱱᱟ ᱫᱚ ᱦᱤᱲᱤᱡ ᱮᱱᱟ, ᱟᱬᱜᱚ ᱠᱟᱜᱼᱟ᱾ ᱱᱚᱛᱮ ᱨᱮ ᱫᱟᱫᱟ ᱡᱩᱨᱩᱜ ᱟᱠᱟᱱᱟ ᱠᱚ᱾ ᱱᱚᱛᱮ ᱫᱟᱠᱟ ᱠᱚ ᱡᱚᱢ ᱪᱟᱹᱞᱩ ᱟᱠᱟᱱᱟ᱾ ᱟᱨ ᱱᱚᱜᱼᱚᱭ ᱛᱟᱦᱞᱮ ᱧᱮᱞ ᱫᱟᱲᱮᱭᱟᱜ ᱠᱟᱱᱟ ᱯᱮ ᱰᱤᱱᱟᱨ ᱱᱤᱛᱚᱜ ᱫᱚ ᱟᱹᱞᱤᱧ ᱡᱚᱢᱮᱫᱼᱟ ᱞᱤᱧ ᱛᱟᱭᱟᱞᱟ ᱟᱭᱳ ᱥᱟᱞᱟᱜ᱾ ᱧᱮᱞ ᱫᱟᱲᱮᱭᱟᱜ ᱠᱟᱱᱟ ᱯᱮ, ᱩᱱᱤ ᱫᱚ ᱯᱳᱞᱴᱨᱤ ᱡᱤᱞ ᱡᱚᱢᱮᱫᱼᱟ᱾ ᱱᱚᱛᱮ ᱨᱮ ᱢᱤᱫᱴᱟᱝ ᱟᱭᱳ ᱢᱮᱱᱟᱭᱟ, ᱩᱱᱤ ᱡᱚᱢᱮᱫᱼᱟ᱾ ᱡᱚᱛᱚ ᱦᱚᱲ ᱠᱚ ᱡᱚᱢ ᱦᱩᱭ ᱠᱮᱜᱼᱟ, ᱛᱟᱦᱞᱮ ᱟᱹᱞᱤᱧ ᱞᱤᱧ ᱵᱟᱹᱠᱤ ᱟᱠᱟᱱᱟ᱾ ᱟᱹᱞᱤᱧ ᱦᱟᱸᱜ ᱞᱤᱧ ᱡᱚᱢᱟ ᱱᱤᱛᱚᱜ᱾ ᱧᱮᱞ ᱫᱟᱲᱮᱭᱟᱜ ᱠᱟᱱᱟ ᱯᱮ ᱫᱟᱠᱟ ᱟᱨ ᱠᱟᱹᱥᱤ ᱡᱤᱞ᱾ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱛᱮᱦᱮᱧ ᱫᱚ ᱠᱟᱹᱴᱤᱡ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱩᱜᱼᱟ ᱱᱟᱦᱟᱜ, ᱟᱨ ᱡᱚᱢ ᱵᱟᱲᱟ ᱠᱟᱛᱮ ᱡᱟᱹᱯᱤᱫ ᱜᱮ ᱱᱟᱦᱟᱜ᱾ ᱛᱚ ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ, ᱥᱟᱵᱥᱠᱨᱟᱭᱤᱵ ᱛᱚᱨᱟᱭ ᱯᱮ ᱛᱟᱹᱞᱤᱧ᱾ ᱢᱟ ᱛᱚᱵᱮ ᱛᱮᱦᱮᱧ ᱡᱚᱛᱚ ᱠᱚ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾ ᱪᱟᱞᱟᱜ ᱦᱩᱭᱩᱜᱼᱟ᱾